ᱛᱮᱦᱮᱧ ᱱᱚᱜᱼᱚᱭ ᱤᱧ ᱚᱲᱟᱜ ᱨᱮ ᱵᱤᱡᱚᱭ ᱦᱮᱢᱵᱨᱚᱢ, ᱯᱤᱝᱞᱟᱹ ᱢᱩᱞᱩᱠ ᱜᱚᱰᱮᱛ, ᱵᱷᱟᱨᱚᱛ ᱡᱷᱟᱲᱠᱷᱚᱸᱰ ᱢᱟᱹᱡᱷᱤ ᱯᱟᱨᱜᱟᱱᱟ ᱢᱚᱦᱚᱞ, ᱡᱟᱦᱟᱸ ᱛᱮᱦᱮᱧ ᱫᱚ ᱰᱚᱠᱴᱚᱨ ᱵᱤ ᱟᱨ ᱟᱢᱵᱮᱫᱠᱚᱨᱟᱜ ᱡᱟᱱᱟᱢ ᱢᱟᱦᱟ᱾ ᱛᱮᱦᱮᱧ ᱱᱚᱜᱼᱚᱭ ᱚᱲᱟᱜ ᱨᱮᱜᱮ ᱟᱹᱰᱤ ᱱᱟᱭ ᱱᱟᱯᱟᱭ ᱥᱟᱞᱟᱜ ᱢᱟᱱᱟᱣ ᱵᱟᱛᱟᱣ ᱦᱩᱭᱩᱜ ᱠᱟᱱᱟ ᱰᱚᱠᱴᱚᱨ ᱵᱤ ᱟᱨ ᱟᱢᱵᱮᱫᱠᱚᱨᱟᱜ ᱡᱟᱱᱟᱢ ᱢᱟᱦᱟ᱾ ᱱᱚᱰᱮ ᱟᱵᱚᱨᱮᱱ ᱟᱭᱳ ᱵᱟᱵᱟ ᱠᱚ ᱥᱟᱱᱟᱢ ᱠᱚ ᱢᱮᱱᱟᱜ ᱠᱚᱣᱟ, ᱟᱵᱚᱨᱮᱱ ᱡᱟᱦᱟᱸ ᱜᱟᱛᱟᱠ ᱨᱮᱱ, ᱟᱹᱫᱤᱵᱟᱹᱥᱤ ᱜᱟᱛᱟᱠ ᱨᱮᱱ ᱵᱚᱭᱦᱟ ᱠᱚᱦᱚᱸ ᱱᱚᱰᱮ ᱢᱮᱱᱟᱜ ᱠᱚᱣᱟ, ᱡᱟᱦᱟᱸ ᱥᱟᱱᱛᱟᱲ ᱞᱟᱲᱠᱟ ᱢᱟᱦᱞᱮ ᱢᱩᱰᱟᱹ ᱥᱟᱶᱛᱮ ᱡᱟᱦᱟᱸ ᱟᱵᱚ ᱥᱚᱵᱚᱨ ᱥᱚᱢᱟᱡᱽ ᱨᱮᱱ ᱜᱚᱢᱠᱮ ᱠᱚ ᱱᱩᱭ ᱮᱢᱮᱫ ᱛᱟᱵᱚᱱᱟᱭ, ᱵᱟᱦᱟ ᱛᱷᱩᱯᱱᱟᱹ ᱮᱢ ᱠᱟᱛᱮ ᱰᱚᱠᱴᱚᱨ ᱵᱤ ᱟᱨ ᱟᱢᱵᱮᱫᱠᱚᱨᱟᱜ ᱡᱟᱱᱟᱢ ᱢᱟᱦᱟ ᱥᱟᱨ ᱠᱚᱜ ᱥᱟᱹᱜᱩᱱ ᱠᱚᱜ, ᱚᱱᱟ ᱠᱚ ᱠᱷᱚᱡᱮᱫ ᱛᱟᱵᱚᱱᱟ᱾ ᱢᱟ ᱮᱱᱠᱷᱟᱱ ᱚᱱᱟ ᱜᱮᱵᱚᱱ ᱧᱮᱞᱮᱜᱼᱟ᱾ ᱮᱠᱡᱚᱱ, ᱮᱠᱡᱚᱱ᱾ ᱦᱮᱸ᱾ ᱚᱱᱟ ᱵᱚᱱ ᱧᱮᱞᱮᱜᱼᱟ, ᱟᱵᱚᱨᱮᱱ ᱡᱟᱦᱟᱸ ᱥᱚᱵᱚᱨ ᱵᱚᱭᱦᱟ ᱠᱚᱦᱚᱸ, ᱠᱷᱟᱲᱭᱟ ᱵᱚᱭᱦᱟ ᱠᱚᱦᱚᱸ ᱟᱞᱮ ᱚᱲᱟᱜ ᱥᱩᱨ ᱨᱮᱜᱮ ᱚᱲᱟᱜ ᱛᱟᱠᱚ, ᱩᱱᱠᱩ ᱠᱚ ᱥᱮᱴᱮᱨ ᱟᱠᱟᱱᱟ ᱱᱚᱣᱟ ᱡᱟᱱᱟᱢ ᱢᱟᱦᱟ ᱢᱟᱱᱟᱣ ᱨᱮ᱾ ᱢᱟ ᱤᱱᱟᱹ ᱯᱚᱨᱮ ᱥᱚᱵᱟᱭ ᱮᱠᱴᱩ ᱮᱠᱴᱩ ᱠᱚᱨᱮ ᱫᱟᱣ᱾ ᱚᱱᱟ ᱜᱮ ᱵᱟᱦᱟ ᱛᱷᱩᱯᱱᱟᱹᱜ ᱮᱢ ᱠᱟᱛᱮ ᱛᱮᱦᱮᱧ ᱵᱟᱵᱟ ᱥᱟᱦᱮᱵᱟᱜ ᱡᱟᱱᱟᱢ ᱢᱟᱦᱟ ᱥᱟᱨᱮᱡ ᱥᱟᱹᱜᱩᱱᱚᱜ, ᱚᱱᱟ ᱠᱚ ᱟᱸᱥᱚᱜ ᱠᱟᱱᱟ᱾ ᱟᱨᱦᱚᱸ ᱱᱩᱭ ᱢᱟᱦᱟ ᱢᱟᱱᱣᱟ ᱞᱮᱠᱟᱱ ᱢᱟᱱᱣᱟ ᱟᱵᱚᱣᱟᱜ ᱜᱷᱟᱨᱚᱸᱡᱽ ᱛᱮᱠᱚ ᱦᱤᱡᱩᱜ ᱢᱟ, ᱟᱵᱚᱣᱟᱜ ᱦᱚᱠ ᱟᱹᱭᱫᱟᱹᱨ ᱠᱟᱛᱷᱟ ᱠᱚᱠᱚ ᱚᱞ ᱨᱟᱠᱟᱵ ᱛᱟᱵᱚᱱ ᱢᱟ, ᱚᱱᱟ ᱠᱟᱛᱷᱟ ᱠᱚᱜᱮ ᱥᱟᱱᱟᱢ ᱠᱚ ᱠᱷᱚᱡᱚᱜ ᱠᱟᱱ ᱛᱟᱵᱚᱱᱟ᱾